ᱨᱟᱢ᱾ विद्युत विभाग से ᱥᱟᱱᱟᱢ ᱠᱚᱜᱮ ᱦᱟᱭ, ᱤᱧᱟᱹᱜ ᱱᱟᱭᱟ ᱵᱞᱚᱜ ᱨᱮ ᱥᱟᱱᱟᱢ ᱠᱚᱜᱮ ᱥᱟᱹᱜᱩᱱ ᱫᱟᱨᱟᱢ ᱟᱨ ᱥᱟᱱᱟᱢ ᱠᱚᱜᱮ ᱥᱟᱹᱜᱩᱱ ᱥᱮᱛᱟᱜ᱾ ᱟᱥᱚᱜ ᱠᱟᱹᱱᱟᱹᱧ ᱥᱟᱱᱟᱢ ᱴᱷᱤᱠ ᱜᱮ ᱦᱮᱱᱟᱜ ᱯᱮᱭᱟ, ᱟᱞᱮ ᱦᱚᱸ ᱥᱟᱱᱟᱢ ᱴᱷᱤᱠ ᱜᱮ ᱢᱮᱱᱟᱜ ᱞᱮᱭᱟ᱾ ᱟᱨ ᱛᱮᱦᱮᱧ ᱫᱚ ᱠᱩᱪ ᱯᱟᱪᱮᱛ ᱵᱷᱚᱵᱚᱱ ᱨᱮ ᱡᱟᱱᱛᱟ ᱫᱚᱨᱵᱟᱨ ᱦᱩᱭᱩᱜ ᱠᱟᱱᱟ᱾ ᱚᱱᱟ ᱛᱮᱜᱮ ᱤᱧ ᱫᱚ ᱡᱚᱞᱫᱤ ᱫᱚᱠᱟᱱ ᱪᱟᱞᱟᱣ ᱦᱩᱭᱩᱜ ᱛᱤᱧᱟᱹ, ᱠᱤᱭᱩᱸᱠᱤ ᱩᱱᱤ ᱡᱮᱨᱚᱠᱥ ᱢᱮᱥᱤᱱ ᱚᱸᱰᱮ ᱤᱫᱤ ᱨᱮᱭᱟᱜ ᱠᱟᱱ ᱛᱟᱭᱟ᱾ ᱚᱱᱟ ᱠᱷᱟᱹᱛᱤᱨ ᱛᱮᱜᱮ ᱱᱤᱛᱚᱜ ᱫᱚᱠᱟᱱ ᱤᱧ ᱪᱟᱞᱟᱜ ᱠᱟᱱᱟ᱾ ᱛᱮᱦᱮᱧ ᱫᱚ ᱯᱩᱨᱟᱹ ᱵᱮᱥᱮ ᱥᱤᱛᱩᱝ ᱠᱟᱫᱟ, ᱦᱟᱞᱠᱟ ᱯᱟᱞᱟᱜ ᱠᱟᱫᱟᱭ, ᱵᱟᱠᱷᱟᱡ ᱯᱩᱨᱟᱹ ᱵᱮᱥᱮ ᱥᱤᱛᱩᱝ ᱠᱟᱫᱟ ᱛᱮᱦᱮᱧ ᱫᱚ᱾ ᱟᱹᱞᱩ ᱠᱚᱦᱚᱸ ᱛᱷᱚᱲᱟ ᱦᱟᱨᱟ ᱧᱚᱜ ᱮᱱᱟ᱾ ᱫᱟᱠᱟ ᱠᱚᱫᱚᱧ ᱡᱚᱢ ᱵᱟᱲᱟ ᱠᱮᱫᱟ, ᱱᱤᱛᱚᱜ ᱫᱟᱜ ᱤᱧ ᱥᱟᱵ ᱠᱮᱫᱟ, ᱱᱚᱜᱼᱚᱭ ᱛᱤᱧ ᱞᱚᱞᱚ ᱫᱟᱜ᱾ ᱱᱤᱛᱚᱜ ᱫᱚᱧ ᱪᱟᱞᱟᱜ ᱠᱟᱱᱟ᱾ ᱚᱱᱛᱮ ᱨᱤᱧ ᱧᱮᱞ ᱠᱟᱱᱟ ᱪᱮᱫ ᱪᱮᱫ ᱦᱩᱭᱩᱜ ᱠᱟᱱᱟ᱾ ᱫᱚᱠᱟᱱᱤᱧ ᱥᱮᱴᱮᱨ ᱠᱮᱫᱟ, ᱱᱩᱭ ᱫᱚ ᱱᱚᱛᱮ ᱨᱮ ᱡᱮᱨᱚᱠᱥ ᱵᱟᱲᱟᱭᱮᱫᱟᱭ᱾ ᱪᱮᱫ ᱠᱚ ᱟᱹᱞᱤᱧ ᱦᱚᱸ ᱨᱟᱥᱚᱱ ᱠᱟᱨᱰ ᱨᱮ ᱟᱯᱞᱟᱭ ᱦᱩᱭᱩᱜ ᱠᱟᱱ ᱛᱟᱹᱞᱤᱧᱟ ᱥᱮ, ᱚᱱᱟ ᱠᱚᱜᱮ, ᱛᱚ ᱚᱱᱟ ᱠᱚᱜᱮ ᱯᱷᱚᱴᱳᱠᱚᱯᱤ ᱠᱟᱜ ᱠᱟᱱᱟᱭ᱾ ᱟᱨ ᱱᱚᱣᱟ ᱠᱚ, ᱱᱚᱣᱟ ᱡᱮᱨᱚᱠᱥ ᱢᱮᱥᱤᱱ ᱜᱮ ᱦᱟᱸᱜ ᱦᱟᱸᱰᱮ ᱤᱫᱤᱭᱟ ᱦᱟᱸᱜ᱾ ᱱᱩᱭ ᱤᱧᱟᱹᱜ ᱵᱷᱤᱰᱤᱭᱳ ᱨᱮ ᱪᱮᱫ ᱦᱚᱸ ᱨᱤᱭᱮᱠᱥᱚᱱ ᱵᱟᱭ ᱮᱢᱟ, ᱵᱟᱝ ᱫᱚ ᱦᱟᱭ ᱟᱹᱛᱤᱧᱟᱭ, ᱵᱟᱝ ᱫᱚ ᱛᱟᱭ ᱟᱹᱛᱤᱧᱟᱭ, ᱪᱮᱫ ᱦᱚᱸ ᱵᱟᱝ᱾ ᱵᱟᱫᱢᱟᱥ ᱴᱷᱤᱠ᱾ ᱤᱱᱟᱹᱜ ᱴᱷᱤᱠ ᱜᱮᱭᱟ ᱥᱮ ᱤᱱᱟᱹᱜ ᱴᱷᱤᱠ ᱜᱮᱭᱟ? ᱴᱷᱤᱠ ᱜᱮᱭᱟ ᱥᱟᱱᱟᱢ᱾ ᱫᱚᱠᱟᱱ ᱯᱩᱨᱟᱹ ᱱᱩᱭ ᱜᱮ ᱥᱮᱛᱟᱜ ᱨᱮ ᱦᱮᱡ ᱠᱚᱜ ᱠᱟᱱᱟᱭ ᱥᱮ, ᱜᱚᱴᱟᱭ ᱡᱚᱜ ᱥᱟᱯᱷᱟᱭᱮᱫᱟᱭ ᱱᱩᱭ ᱜᱮ᱾ ᱠᱮᱢᱯ ᱚᱠᱟ ᱥᱮᱫ ᱨᱮ ᱞᱟᱜᱟᱣ ᱠᱟᱱᱟ? ᱟᱨ ᱱᱚᱸᱰᱮ ᱜᱮ ᱠᱮᱢᱯ ᱞᱟᱜᱟᱣ ᱠᱟᱱᱟ, ᱟᱨ ᱵᱟᱲᱮ ᱫᱟᱨᱮ ᱚᱱᱟ ᱞᱟᱦᱟᱨᱮ ᱚᱱᱟ ᱴᱮᱵᱚᱞ ᱞᱟᱜᱟᱣ ᱠᱟᱱᱟ, ᱚᱸᱰᱮ ᱜᱮ ᱱᱩᱭ ᱢᱮᱥᱤᱱᱮ ᱤᱫᱤ ᱞᱟᱹᱜᱤᱫ, ᱢᱮᱥᱤᱱᱮ ᱤᱫᱤ ᱞᱟᱹᱜᱤᱫ ᱮ, ᱱᱚᱣᱟ ᱡᱮᱨᱚᱠᱥ ᱢᱮᱥᱤᱱ ᱠᱚ ᱚᱸᱰᱮ ᱜᱮ ᱦᱟᱸᱜ ᱮ ᱫᱚᱦᱚᱭ ᱞᱟᱹᱜᱤᱫ᱾ ᱛᱟᱨ ᱠᱚ ᱥᱟᱱᱟᱢ ᱡᱚᱲᱟᱣ ᱠᱟᱛᱮ ᱤᱫᱤ ᱠᱟᱫᱟᱭ᱾ ᱧᱮᱞ ᱫᱤᱥᱮ? ᱪᱮᱫ? ᱱᱚᱣᱟ ᱦᱟᱸᱜ ᱡᱮᱨᱚᱠᱥ ᱠᱚ ᱦᱮᱡ ᱟ᱾ ᱛᱚ ᱦᱟᱸᱜ ᱚᱱᱟ ᱠᱟᱞᱟᱨ ᱨᱮ ᱯᱨᱤᱱᱴ ᱟᱣᱩᱴ ᱛᱟᱢᱟ᱾ ᱠᱟᱞᱟᱨ ᱣᱟᱞᱟ? ᱤᱧ ᱫᱚ ᱪᱤᱠᱟᱹᱛᱤᱧ ᱯᱨᱤᱱᱴ ᱟᱣᱩᱴ? ᱟᱢ ᱢᱟ ᱢᱮᱥᱤᱱ ᱦᱟᱸᱰᱮᱢ ᱤᱫᱤ ᱞᱟᱹᱜᱤᱫ᱾ ᱟᱨᱮ ᱱᱤᱛᱚᱜ ᱫᱚ ᱫᱟᱠᱟ ᱡᱚᱢ ᱪᱟᱞᱟᱜ ᱢᱟ᱾ ᱟᱪᱪᱷᱟ, ᱱᱤᱭᱟᱹ ᱭᱳᱡᱚᱱᱟ, ᱢᱚᱛᱞᱚᱵ ᱡᱟᱦᱟᱱᱟᱜ ᱜᱮ ᱯᱮᱨᱮᱡ ᱫᱟᱲᱮᱭᱟᱜ ᱯᱮ, ᱡᱟᱦᱟᱱᱟᱜ ᱭᱳᱡᱚᱱᱟ ᱠᱚᱜᱮ, ᱡᱮᱭᱥᱮ ᱢᱟᱭᱟ ᱭᱳᱡᱚᱱᱟ ᱦᱩᱭᱱᱟ, ᱨᱟᱥᱚᱱ ᱠᱟᱨᱰ ᱠᱚ ᱡᱟᱦᱟᱸᱭ ᱵᱟᱝ ᱵᱮᱱᱟᱣ ᱟᱠᱟᱱ ᱛᱟᱠᱚᱣᱟ, ᱟᱫᱷᱟᱨ ᱠᱟᱨᱰ ᱠᱚ ᱥᱩᱫᱷᱨᱟᱹᱣ ᱨᱮᱭᱟᱜ ᱠᱟᱱ ᱛᱟᱠᱚᱣᱟ, ᱢᱚᱛᱞᱚᱵ ᱟᱨᱚ ᱚᱱᱟ ᱠᱚ ᱨᱤᱞᱮᱴᱮᱰ, ᱚᱱᱟ ᱠᱚᱠᱚ ᱱᱚᱸᱰᱮ ᱠᱚ ᱵᱮᱱᱟᱣ ᱮᱫᱟ᱾ ᱛᱚ ᱚᱱᱟ ᱞᱟᱹᱜᱤᱫ ᱜᱮ ᱠᱮᱢᱯ ᱞᱟᱜᱟᱜ ᱠᱟᱱᱟ, ᱦᱟᱨ ᱥᱟᱞ ᱱᱚᱸᱰᱮ ᱫᱚ ᱞᱟᱜᱟᱜ ᱠᱟᱱᱟ᱾ ᱚᱱᱟ ᱛᱮᱜᱮ ᱵᱚᱦᱩᱛ ᱥᱩᱵᱤᱫᱷᱟ ᱢᱮᱱᱟᱜᱼᱟ ᱱᱚᱸᱰᱮ ᱨᱮᱱ ᱦᱚᱲ ᱞᱟᱹᱜᱤᱫ, ᱡᱟᱦᱟᱸᱭ ᱡᱟᱦᱟᱸᱭ ᱟᱫᱷᱟᱨ ᱠᱟᱨᱰ ᱠᱚ ᱡᱮᱭᱥᱮ ᱥᱩᱫᱷᱨᱟᱹ ᱵᱟᱹᱱᱩᱜ ᱛᱟᱠᱚᱣᱟ, ᱛᱚ ᱱᱚᱸᱰᱮ ᱟᱨᱟᱢ ᱛᱮᱠᱚ ᱥᱩᱫᱷᱨᱟᱹ ᱥᱟᱠᱟᱭᱮᱫᱟ᱾ ᱟᱨ ᱡᱟᱦᱟᱸᱭ ᱨᱟᱥᱚᱱ ᱠᱟᱨᱰ ᱵᱟᱹᱱᱩᱜ ᱛᱟᱠᱚᱣᱟ, ᱱᱟᱣᱟ ᱱᱟᱣᱟ ᱠᱚ ᱵᱟᱯᱞᱟ ᱟᱠᱟᱱᱟ, ᱩᱱᱠᱩ ᱠᱚ ᱨᱟᱥᱚᱱ ᱠᱟᱨᱰ ᱞᱟᱹᱜᱤᱫ ᱦᱚᱸᱠᱚ ᱮᱯᱞᱟᱭ ᱫᱟᱲᱮᱭᱟᱜᱼᱟ᱾ ᱢᱚᱛᱞᱚᱵ ᱟᱨᱚ ᱠᱩᱪ, ᱵᱚᱦᱩᱛ ᱠᱩᱪ ᱮᱭᱥᱟ ᱢᱮᱱᱟᱜᱼᱟ᱾ ᱚᱱᱟ ᱠᱚ ᱛᱮᱜᱮ, ᱚᱱᱟ ᱛᱮᱜᱮ ᱢᱮᱱᱟ ᱱᱚᱸᱰᱮ ᱵᱚᱦᱩᱛ ᱥᱩᱵᱤᱫᱷᱟ ᱢᱮᱱᱟᱜᱼᱟ, ᱵᱚᱦᱩᱛ ᱠᱩᱪ᱾ ᱟᱨ ᱵᱷᱤᱲ ᱫᱚ ᱫᱚᱢᱮ ᱵᱷᱤᱲᱚᱜ ᱠᱟᱱᱟ ᱦᱟᱸᱜ, ᱟᱫᱚᱧ ᱧᱮᱞ ᱮᱫᱟ ᱦᱟᱸᱜ ᱛᱤᱱᱟᱹᱜ ᱵᱷᱤᱲᱚᱜ ᱠᱟᱱᱟ, ᱵᱟᱠᱷᱟᱡ ᱵᱷᱤᱲ ᱤᱧ ᱩᱫᱩᱜ ᱟᱯᱮ ᱛᱟᱵᱚᱱ ᱜᱮᱭᱟ ᱦᱟᱸᱜ ᱱᱚᱸᱰᱮ ᱠᱷᱚᱡ ᱜᱮ, ᱠᱤᱭᱩᱸᱠᱤ ᱥᱩᱨ ᱨᱮ ᱚᱸᱰᱮ ᱫᱚᱢᱮ ᱦᱚᱲ ᱠᱚ ᱛᱟᱦᱮᱱᱟ ᱥᱮ, ᱠᱟᱭ ᱠᱟᱪᱟᱨ ᱠᱟᱭ ᱠᱟᱪᱟᱨ, ᱛᱚ ᱤᱧᱟᱹᱜ ᱟᱣᱟᱡᱽ ᱵᱮᱥ ᱛᱮ ᱵᱟᱝ ᱦᱤᱡᱩᱜᱼᱟ᱾ ᱱᱚᱸᱰᱮ ᱠᱷᱚᱡ ᱜᱮᱧ ᱩᱫᱩᱜ ᱟᱯᱮᱭᱟ ᱛᱤᱱᱟᱹᱜ ᱵᱷᱤᱲᱚᱜ ᱠᱟᱱᱟ ᱦᱟᱸᱜ ᱱᱚᱸᱰᱮ ᱫᱚ᱾ 12-1 ᱵᱟᱡᱮ ᱫᱚ ᱟᱨᱚ ᱵᱷᱤᱲᱚᱜ ᱠᱟᱱᱟ ᱯᱩᱨᱟᱹ ᱡᱟᱫᱟ ᱜᱮ᱾ ᱚᱸᱰᱮ ᱠᱟᱹᱴᱤᱡ ᱵᱤᱡᱤ ᱠᱟᱛᱮ ᱨᱟᱵᱟᱝ ᱜᱮ ᱛᱟᱞᱮ ᱛᱤᱥ ᱤᱧᱟᱹᱜ ᱪᱮᱦᱨᱟ ᱫᱚ ᱵᱮᱨᱵᱟᱫ ᱦᱩᱭᱩᱜ ᱛᱤᱧᱟᱹ᱾ ᱦᱚᱸ, ᱱᱚᱸᱰᱮ ᱜᱮ ᱱᱚᱝᱠᱟ ᱠᱚ ᱯᱮᱨᱮᱡ ᱮᱫᱟ, ᱯᱩᱨᱟᱹ ᱵᱷᱤᱲ ᱢᱮᱱᱟᱜᱼᱟ ᱱᱚᱸᱰᱮ᱾ राशन कार्ड में सुधार। विद्युत विभाग से संबंधित अगर किसी को कोई समस्या हो तो आप ᱥᱟᱱᱟᱢ ᱟᱵᱟᱥ ᱨᱮᱭᱟᱜ ᱯᱳᱥᱴᱟᱨ ᱠᱚ ᱪᱷᱟᱯᱟ ᱟᱠᱟᱫᱟ ᱱᱚᱣᱟ ᱨᱮ᱾ ᱱᱤᱛᱚᱜ ᱫᱚᱠᱟᱱ ᱨᱮ ᱮᱠᱞᱟ ᱜᱮ ᱢᱤᱱᱟᱹᱧᱟ ᱟᱨ ᱱᱚᱛᱮ ᱨᱮ ᱱᱩᱠᱤᱱ ᱯᱷᱚᱨᱢ ᱠᱤᱱ ᱯᱮᱨᱮᱡ ᱮᱫᱟ᱾ ᱱᱚᱰᱮ ᱢᱮᱥᱤᱱ ᱛᱟᱦᱮᱸ ᱞᱮᱱᱟ, ᱚᱱᱟ ᱢᱮᱥᱤᱱ ᱦᱟᱸᱰᱮ ᱠᱤᱱ ᱤᱫᱤ ᱠᱮᱫᱟ, ᱡᱟᱦᱟᱸ ᱨᱮ ᱮᱱᱟᱝ ᱤᱧ ᱩᱫᱩᱜ ᱟᱯᱮ ᱛᱟᱦᱮᱱᱟ᱾ ᱤᱧ ᱦᱚᱸ ᱠᱩᱪᱤᱧ ᱵᱮᱱᱟᱣ ᱦᱚᱪᱚ ᱠᱟᱫᱟ ᱚᱸᱰᱮᱱᱟᱜ, ᱩᱫᱩᱜ ᱟᱯᱮ ᱠᱟᱹᱱᱟᱹᱧ᱾ ᱛᱚ ᱚᱱᱟ ᱡᱚᱵ ᱠᱟᱨᱰ ᱤᱧ ᱵᱮᱱᱟᱣ ᱦᱚᱪᱚ ᱠᱮᱫᱟ᱾ ᱛᱩᱨᱟᱹᱛ ᱱᱚᱰᱮ ᱫᱚ ᱮᱯᱞᱟᱭᱟᱢ ᱥᱮ ᱛᱩᱨᱟᱹᱛ ᱧᱟᱢᱚᱜ ᱠᱟᱱᱟ ᱱᱚᱣᱟ ᱠᱚ ᱪᱤᱡᱽ᱾ ᱛᱚ ᱡᱚᱵ ᱠᱟᱨᱰ ᱤᱧ ᱵᱮᱱᱟᱣ ᱠᱮᱫᱟ᱾ ᱫᱚᱠᱟᱱ ᱨᱮ ᱠᱟᱹᱢᱤ ᱵᱟᱹᱱᱩᱜ ᱠᱚᱣᱟ, ᱚᱱᱟ ᱛᱮᱜᱮᱧ ᱫᱩᱲᱩᱵ ᱠᱟᱱᱟ᱾ ᱯᱩᱨᱟᱹ ᱞᱚᱥᱚᱫ ᱯᱚᱴᱚ ᱪᱟᱵᱟᱭᱟ᱾ ᱪᱮᱫ? ᱮᱱᱟᱝ ᱯᱩᱨᱟᱹ ᱵᱷᱤᱲ ᱟᱠᱟᱱ ᱛᱟᱦᱮᱱᱟ ᱥᱮ, ᱛᱚ ᱚᱱᱟ ᱠᱚ ᱜᱤᱫᱽᱨᱟᱹ ᱠᱚ ᱦᱮᱡ ᱠᱟᱱ ᱛᱟᱦᱮᱱᱟ, ᱯᱩᱨᱟᱹ ᱪᱚᱠᱞᱮᱴ ᱠᱚᱠᱚ ᱡᱚᱢ ᱠᱟᱱ ᱛᱟᱦᱮᱱᱟ, ᱚᱱᱟ ᱠᱚ ᱯᱩᱨᱟᱹᱧ ᱥᱟᱯᱷᱟ ᱵᱟᱲᱟ ᱠᱮᱫᱟ᱾ ᱯᱩᱨᱟᱹ ᱵᱟᱲᱟᱭ ᱮᱱᱟ ᱨᱤᱧ ᱦᱮᱡ ᱠᱟᱱᱟ ᱥᱮ, ᱛᱩᱨᱟᱹᱛ ᱯᱩᱨᱟᱹ ᱞᱚᱥᱚᱫ ᱯᱚᱴᱚ ᱠᱚ ᱵᱩᱡᱷᱟᱹᱜ ᱠᱟᱱᱟ᱾ ᱩᱫᱩᱜ ᱟᱯᱮ ᱠᱟᱹᱱᱟᱹᱧ, ᱫᱚᱢᱮ ᱵᱷᱤᱲ ᱢᱮᱱᱟᱜᱼᱟ ᱚᱸᱰᱮ ᱦᱚᱸ, ᱡᱚᱱᱛᱟ ᱫᱚᱨᱵᱟᱨ ᱨᱮ᱾ ᱚᱱᱟᱛᱮ ᱤᱧ ᱫᱚ ᱯᱷᱟᱥᱴ ᱜᱮ ᱪᱟᱞᱟᱣ ᱠᱟᱛᱮ ᱤᱧ ᱵᱮᱱᱟᱣ ᱦᱚᱪᱚ ᱠᱮᱫᱟ᱾ ᱥᱟᱺᱜᱤᱧ ᱜᱮᱭᱟ ᱥᱮ, ᱚᱱᱟᱛᱮ ᱵᱮᱥ ᱛᱮ ᱵᱟᱝ ᱧᱮᱞᱚᱜ ᱠᱟᱱᱟ, ᱵᱷᱤᱲ ᱜᱮᱭᱟ, ᱰᱷᱮᱨ ᱜᱮ ᱵᱷᱤᱲ ᱜᱮᱭᱟ᱾ ᱡᱟᱱᱛᱟ ᱡᱟᱱᱛᱟ ᱫᱚᱨᱵᱟᱨ ᱫᱚ ᱮᱱᱟᱝ 4 ᱵᱟᱡᱮ ᱨᱮᱜᱮ ᱵᱚᱱᱫ ᱮᱱᱟ, ᱪᱮᱫᱟᱜ ᱥᱮ ᱵᱟᱹᱧ ᱩᱫᱩᱜ ᱫᱟᱲᱮᱭᱟᱜ ᱯᱮᱭᱟ, ᱠᱤᱭᱩᱸᱠᱤ ᱫᱚᱠᱟᱱ ᱨᱮ ᱛᱷᱚᱲᱟ ᱜᱟᱱ ᱵᱤᱡᱤ ᱛᱟᱦᱮᱸ ᱞᱮᱱᱟ, ᱥᱮ ᱚᱱᱟ ᱠᱷᱟᱹᱛᱤᱨ ᱛᱮ ᱵᱟᱹᱧ ᱩᱫᱩᱜ ᱫᱟᱲᱮᱭᱟᱜ ᱯᱮᱭᱟ᱾ ᱮᱱᱟᱝ ᱨᱮᱜᱮ 4 ᱵᱟᱡᱮ ᱨᱮᱜᱮ ᱵᱚᱱᱫ ᱮᱱᱟ ᱥᱟᱱᱟᱢᱟᱜ᱾ ᱟᱨ ᱱᱩᱠᱤᱱ ᱦᱚᱸ ᱯᱨᱤᱱᱴᱟᱨ ᱠᱚᱠᱤᱱ ᱤᱫᱤ ᱞᱮᱫᱟ, ᱱᱩᱠᱤᱱ ᱦᱚᱸ, ᱪᱮᱫᱟᱜ ᱥᱮ ᱩᱱᱤ ᱵᱟᱹᱵᱩ ᱛᱟᱹᱠᱤᱱ, ᱩᱱᱤ ᱵᱟᱹᱵᱩ ᱜᱮ ᱜᱚᱲᱚᱣᱟᱭ ᱠᱟᱱ ᱛᱟᱦᱮᱱ, ᱱᱩᱠᱤᱱ ᱯᱨᱤᱱᱴᱟᱨ ᱠᱚᱠᱤᱱ ᱤᱫᱤ ᱠᱟᱜ ᱛᱟᱦᱮᱱᱟ ᱥᱮ, ᱛᱚ ᱟᱹᱜᱩ ᱠᱮᱫᱟ ᱠᱤᱱ ᱥᱟᱱᱟᱢ ᱛᱟᱨ ᱠᱚ ᱥᱟᱱᱟᱢ ᱨᱟᱲᱟ ᱠᱟᱛᱮ ᱠᱤᱱ ᱟᱹᱜᱩ ᱠᱮᱫᱟ᱾ ᱟᱨ ᱛᱮᱦᱮᱧᱟᱜ ᱵᱷᱤᱰᱤᱭᱳ ᱫᱚ ᱚᱱᱮ ᱚᱱᱠᱟ ᱛᱟᱦᱮᱸ ᱞᱮᱱᱟ, ᱡᱟᱱᱛᱟ ᱫᱚᱨᱵᱟᱨ ᱛᱟᱦᱮᱸ ᱞᱮᱱᱟ᱾ ᱢᱟ ᱛᱚᱵᱮ ᱠᱷᱟᱱ ᱵᱷᱤᱰᱤᱭᱳ ᱫᱚ ᱛᱮᱦᱮᱧ ᱫᱚ ᱱᱚᱰᱮ ᱜᱮ ᱢᱩᱪᱟᱹᱫ ᱮᱫᱟ᱾ ᱠᱩᱥᱤᱭᱟᱜ ᱠᱟᱱᱟ ᱯᱮ ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ ᱟᱨ ᱥᱟᱵᱥᱠᱨᱟᱭᱤᱵ ᱫᱚ ᱟᱞᱚ ᱯᱮ ᱦᱤᱲᱤᱧ ᱛᱟᱵᱚᱱᱟ ᱥᱟᱱᱟᱢ ᱠᱚᱜᱮ᱾ ᱵᱟᱭ ᱵᱟᱭ᱾ ᱟᱵᱮᱱ ᱢᱩᱱᱰᱤ ᱵᱮᱱ ᱤᱪᱟᱹ ᱟᱠᱟᱫ ᱛᱟᱵᱮᱱ, ᱟᱵᱮᱱᱟᱜ ᱠᱷᱟᱹᱞᱤ ᱢᱩᱱᱰᱤ ᱦᱮᱡ ᱟᱠᱟᱱᱟ᱾